ᱢᱤᱫ ᱚᱠᱛᱮ ᱢᱤᱫᱴᱮᱱ ᱨᱟᱡᱟ ᱫᱚ ᱟᱡᱟᱜ ᱨᱟᱡᱽ ᱨᱮ ᱢᱤᱫᱴᱮᱱᱮ ᱵᱤᱰᱟᱹᱣ ᱠᱮᱫᱟ᱾ ᱩᱱᱤ ᱫᱚ ᱟᱹᱰᱤ ᱢᱟᱨᱟᱝ ᱫᱷᱤᱨᱤ ᱰᱟᱦᱟᱨ ᱛᱟᱞᱟ ᱨᱮᱭ ᱫᱚᱦᱚ ᱠᱮᱫᱟ, ᱚᱠᱟᱴᱟᱜ ᱰᱟᱦᱟᱨ ᱛᱮᱫᱚ ᱫᱤᱱᱟᱹᱢ ᱦᱤᱞᱳᱜ ᱠᱤᱥᱟᱹᱬ ᱟᱨ ᱜᱟᱹᱠᱷᱩᱲ ᱵᱮᱯᱟᱨᱤ ᱟᱨ ᱠᱟᱹᱢᱤᱭᱟᱹ ᱠᱚᱠᱚ ᱪᱟᱞᱟᱜ ᱦᱤᱡᱩᱜ ᱠᱟᱱ ᱛᱟᱦᱮᱱᱟ᱾ ᱦᱚᱲ ᱠᱚ ᱚᱱᱟ ᱰᱟᱦᱟᱨ ᱛᱮᱠᱚ ᱦᱤᱡᱩᱜᱼᱟ, ᱪᱟᱞᱟᱜᱼᱟ, ᱢᱮᱱᱠᱷᱟᱱ ᱚᱠᱚᱭ ᱦᱚᱸ ᱚᱱᱟ ᱫᱷᱤᱨᱤ ᱫᱚ ᱵᱟᱠᱚ ᱚᱪᱚᱜᱟ᱾ ᱚᱠᱚᱭ ᱫᱚᱠᱚ ᱢᱮᱱᱟ, "ᱨᱟᱡᱟ ᱫᱚ ᱱᱚᱣᱟ ᱨᱮᱭᱟᱜ ᱵᱟᱭ ᱦᱩᱫᱤᱥ ᱫᱟ᱾" ᱚᱠᱚᱭ ᱫᱚᱠᱚ ᱢᱮᱱᱟ, "ᱱᱚᱣᱟ ᱫᱚ ᱟᱵᱚᱣᱟᱜ ᱠᱟᱹᱢᱤ ᱫᱚ ᱵᱟᱝ ᱠᱟᱱᱟ᱾" ᱡᱚᱛᱚ ᱦᱚᱲ ᱜᱮᱠᱚ ᱥᱤᱠᱟᱭᱮᱛᱟ, ᱢᱮᱱᱠᱷᱟᱱ ᱚᱠᱚᱭ ᱦᱚᱸ ᱵᱟᱠᱚ ᱠᱟᱹᱢᱤᱭᱟ᱾ ᱟᱫᱚ ᱢᱤᱫ ᱫᱤᱱ ᱚᱸᱰᱮ ᱠᱷᱚᱱ ᱢᱤᱫᱴᱮᱱ ᱨᱮᱸᱜᱮᱡ ᱪᱟᱥᱟ ᱦᱚᱯᱚᱱ ᱫᱚ ᱚᱱᱠᱟ ᱛᱮᱜᱮ ᱯᱟᱨᱚᱢ ᱪᱟᱞᱟᱜ ᱠᱟᱱ ᱛᱟᱦᱮᱱᱟ᱾ ᱩᱱᱤ ᱫᱚ ᱚᱱᱟ ᱫᱷᱤᱨᱤ ᱧᱮᱞ ᱛᱮ ᱦᱩᱫᱤᱥ ᱮᱱᱟ ᱟᱨ ᱢᱮᱱ ᱠᱮᱫᱟ, "ᱱᱚᱣᱟ ᱫᱷᱤᱨᱤ ᱫᱚ ᱦᱚᱲ ᱠᱚ ᱞᱟᱹᱜᱤᱫ ᱟᱹᱰᱤ ᱢᱟᱨᱟᱝ ᱢᱩᱥᱠᱤᱞᱟᱜ ᱵᱮᱱᱟᱜ ᱠᱟᱱᱟ᱾ ᱤᱧ ᱫᱚ ᱱᱚᱣᱟ ᱫᱷᱤᱨᱤ ᱚᱪᱚᱜ ᱡᱟᱹᱨᱩᱲ ᱠᱟᱱ ᱛᱤᱧᱟᱹ᱾" ᱟᱨ ᱩᱱᱤ ᱫᱚ ᱟᱭᱢᱟ ᱠᱩᱨᱩᱢᱩᱴᱩ ᱛᱟᱭᱚᱢ ᱚᱱᱟ ᱫᱷᱤᱨᱤ ᱫᱚ ᱢᱤᱫ ᱥᱮᱡ ᱮ ᱥᱟᱭᱤᱰ ᱠᱮᱫᱟ᱾ ᱟᱨ ᱚᱱᱟ ᱛᱟᱭᱚᱢ ᱚᱱᱟ ᱫᱷᱤᱨᱤ ᱞᱟᱛᱟᱨ ᱨᱮ ᱢᱤᱫᱴᱮᱱ ᱵᱮᱜᱽ ᱮ ᱧᱟᱢ ᱠᱮᱫᱟ᱾ ᱚᱱᱟ ᱨᱮᱫᱚ ᱛᱷᱚᱲᱟ ᱜᱟᱱ ᱯᱩᱭᱥᱟᱹ ᱟᱨ ᱢᱤᱫᱴᱮᱱ ᱪᱤᱴᱷᱤ ᱥᱟᱠᱟᱢ ᱛᱟᱦᱮᱸ ᱠᱟᱱᱟ᱾ ᱚᱱᱟᱨᱮ ᱚᱞ ᱟᱠᱟᱱ ᱛᱟᱦᱮᱱᱟ, "ᱱᱚᱣᱟ ᱤᱱᱟᱢ ᱥᱮ ᱥᱤᱨᱯᱟ ᱫᱚ ᱩᱱᱤ ᱦᱚᱲ ᱞᱟᱹᱜᱤᱫ, ᱡᱟᱦᱟᱸᱭ ᱫᱚ ᱮᱴᱟᱜ ᱦᱚᱲ ᱦᱚᱲᱛᱮ ᱵᱟᱭ ᱦᱩᱫᱤᱥ ᱞᱮᱫ, ᱚᱠᱚᱭ ᱫᱚ ᱵᱟᱭ ᱥᱮᱠᱟᱭᱮᱛ ᱞᱮᱫ, ᱚᱱᱟ ᱢᱩᱥᱠᱤᱞᱟᱜ ᱧᱮᱞᱛᱮ ᱚᱱᱟᱭ ᱥᱚᱢᱟᱫᱷᱟᱱ ᱠᱮᱫ᱾" ᱚᱱᱠᱟᱜᱮ ᱟᱵᱚᱣᱟᱜ ᱡᱤᱭᱚᱱ ᱨᱮᱦᱚᱸ ᱟᱭᱢᱟ ᱢᱩᱥᱠᱤᱞᱟᱜ ᱦᱤᱡᱩᱜ ᱠᱟᱱᱟ᱾ ᱟᱫᱚᱢ ᱦᱚᱲ ᱫᱚ ᱮᱠᱮᱱ ᱠᱟᱹᱴᱩᱵ ᱜᱮᱠᱚ ᱩᱫᱩᱜᱟ, ᱢᱮᱱᱠᱷᱟᱱ ᱚᱱᱟ ᱢᱩᱥᱠᱤᱞᱟᱜ ᱫᱚ ᱵᱟᱠᱚ ᱚᱪᱚᱜᱟ᱾ ᱡᱚᱛᱚ ᱢᱩᱥᱠᱤᱞᱟᱜ ᱫᱚ ᱢᱤᱫᱴᱮᱱ ᱢᱚᱠᱟ ᱠᱟᱱᱟ ᱟᱯᱱᱟᱨ ᱥᱟᱹᱵᱤᱫᱚᱜ ᱞᱟᱹᱜᱤᱫ᱾ ᱚᱱᱟᱛᱮ ᱫᱚᱥᱟᱨ ᱫᱷᱟᱣ ᱡᱩᱫᱤ ᱟᱢᱟᱜ ᱦᱚᱨ ᱨᱮ ᱫᱷᱤᱨᱤᱢ ᱧᱮᱞ ᱞᱮᱠᱷᱟᱱ ᱟᱞᱚᱢ ᱥᱮᱠᱟᱭᱮᱛᱟ, ᱞᱟᱦᱟ ᱪᱟᱞᱟᱣ ᱠᱟᱛᱮ ᱚᱱᱟ ᱫᱷᱤᱨᱤ ᱫᱚ ᱥᱟᱦᱟ ᱠᱟᱜ ᱢᱮ᱾ ᱮᱱᱛᱮ ᱟᱥᱞᱤ ᱵᱚᱫᱚᱞ ᱫᱚ ᱚᱸᱰᱮ ᱠᱷᱚᱱ ᱜᱮ ᱮᱦᱚᱵᱚᱜ ᱠᱟᱱᱟ᱾